ᱠᱤᱨᱤᱧᱮᱜᱼᱟ ᱠᱚ, ᱯᱩᱨᱟᱹ ᱠᱚ ᱠᱤᱨᱤᱧᱮᱜᱼᱟ ᱡᱳᱨᱥᱳᱨ᱾ ᱴᱩᱠᱩᱡ ᱱᱚᱣᱟ ᱦᱟᱴ ᱨᱮ ᱪᱮᱫ ᱞᱮᱠᱟ? ᱱᱤᱛᱚᱜ ᱫᱚ ᱱᱟᱦᱟᱜ ᱟᱨ ᱥᱮᱫ ᱵᱚᱱ ᱵᱚᱞᱚ ᱤᱫᱤᱜ ᱠᱟᱱᱟ ᱵᱟᱹᱭ ᱵᱟᱹᱭ ᱛᱮ᱾ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱱᱮᱛᱟᱨ ᱢᱟ ᱱᱟᱦᱟᱜ ᱵᱚᱱ ᱵᱟᱰᱟᱭ ᱜᱮᱭᱟ, ᱯᱚᱨᱚᱵᱽ ᱠᱚ ᱥᱮᱴᱮᱨ ᱤᱫᱤᱜ ᱠᱟᱱᱟ᱾ ᱟᱨ ᱱᱚᱜᱼᱚ ᱱᱚᱣᱟ ᱠᱚᱦᱚᱸ ᱟᱹᱰᱤ ᱡᱳᱨ ᱵᱟᱦᱟ ᱟᱠᱟᱱᱟ᱾ ᱟᱨ ᱱᱚᱣᱟ ᱫᱚᱠᱚ ᱪᱟᱥ ᱟᱠᱟᱫᱼᱟ ᱱᱟᱦᱟᱜ ᱥᱩᱱᱩᱢ ᱞᱟᱹᱜᱤᱫ᱾ ᱟᱨ ᱱᱚᱣᱟ ᱛᱮᱫᱚ ᱯᱩᱭᱥᱟᱹ ᱠᱚᱵᱚᱱ ᱵᱮᱱᱟᱣ ᱵᱟᱲᱟᱭ ᱜᱮᱭᱟ, ᱵᱟᱰᱟᱭ ᱜᱮᱭᱟᱵᱚᱱ᱾ ᱟᱨ ᱱᱚᱣᱟ ᱫᱚ ᱞᱟᱹᱭ ᱠᱟᱛᱮ ᱱᱟᱦᱟᱜ ᱯᱩᱨᱟᱹ ᱢᱚᱡᱟ ᱵᱮᱱᱟᱜᱼᱟ᱾ ᱟᱨ ᱢᱟᱱᱮ ᱩᱛᱩ, ᱵᱩᱞᱩᱝ, ᱢᱟᱱᱮ ᱩᱛᱩ ᱡᱚᱛᱚᱣᱟᱜ ᱨᱮ ᱠᱟᱹᱢᱤ ᱮᱢᱟᱭ᱾ ᱟᱫᱚ ᱯᱩᱨᱟᱹ ᱠᱚ ᱪᱟᱥ ᱟᱠᱟᱫ ᱛᱟᱵᱚᱱᱟ᱾ ᱟᱫᱚ ᱱᱚᱛᱮ ᱠᱷᱚᱱ ᱜᱮ ᱱᱟᱦᱟᱜ ᱵᱷᱤᱰᱤᱭᱳ ᱫᱚᱵᱚᱱ ᱮᱦᱚᱵᱮᱜᱼᱟ ᱛᱟᱵᱚᱱ᱾ ᱟᱨ ᱵᱷᱤᱰᱤᱭᱳ ᱨᱮᱜᱮ ᱞᱟᱥᱴ ᱫᱷᱟᱹᱨᱤᱡ ᱛᱟᱦᱮᱱ ᱢᱟ, ᱡᱚᱛᱚ ᱠᱚᱜᱮ ᱠᱚᱱᱴᱤᱱᱤᱭᱩ ᱛᱟᱦᱮᱸ ᱠᱚᱜ ᱢᱟ᱾ ᱟᱨ ᱪᱮᱫ ᱞᱮᱠᱟ ᱵᱷᱤᱰᱤᱭᱳ ᱯᱮ ᱵᱩᱡᱷᱟᱹᱣᱟ, ᱚᱱᱟ ᱫᱚ ᱱᱟᱦᱟᱜ ᱠᱚᱢᱮᱱᱴ ᱥᱮᱠᱥᱚᱱ ᱨᱮ ᱞᱟᱹᱭ ᱯᱮ᱾ ᱟᱨ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱱᱚᱣᱟ ᱫᱚ ᱱᱟᱦᱟᱜ ᱛᱟᱵᱚᱱ ᱟᱵᱚ ᱟᱹᱫᱤᱵᱟᱹᱥᱤ ᱠᱚᱣᱟᱜ, ᱡᱟᱦᱟᱸ ᱪᱮ ᱪᱟᱹᱥᱤ ᱠᱚᱣᱟᱜ, ᱱᱚᱣᱟ ᱫᱚ ᱱᱟᱦᱟᱜ ᱜᱟᱨᱰᱮᱱ ᱠᱟᱱᱟ, ᱡᱟᱦᱟᱸ ᱪᱮᱵᱚᱱ ᱢᱟ ᱯᱟᱨᱠ ᱞᱮᱠᱟ᱾ ᱟᱨ ᱟᱹᱰᱤ ᱪᱮᱦᱨᱟ ᱧᱮᱞᱚᱜᱼᱟ ᱱᱚᱝᱠᱟ ᱵᱚᱱ ᱵᱮᱱᱟᱣ, ᱢᱟᱱᱮ ᱱᱚᱝᱠᱟ ᱵᱚᱱ ᱪᱟᱥ ᱠᱟᱜᱼᱟ, ᱡᱮᱛᱮ ᱵᱮᱲᱮ ᱵᱟᱦᱟᱜᱼᱟ, ᱡᱮᱛᱮ ᱵᱮᱲᱮ ᱡᱚᱜᱼᱟ, ᱟᱹᱰᱤ ᱱᱟᱯᱟᱭ ᱧᱮᱞᱚᱜᱼᱟ ᱛᱟᱵᱚᱱ᱾ ᱟᱨ ᱟᱵᱚ ᱪᱟᱹᱥᱤ ᱦᱚᱲ ᱢᱟ ᱱᱚᱣᱟ ᱠᱚᱨᱮ ᱜᱮᱵᱚᱱ ᱟᱹᱥᱩᱞᱚᱜ ᱠᱟᱱᱟ, ᱱᱚᱣᱟ ᱛᱮᱦᱚᱸ ᱟᱹᱥᱩᱞ ᱜᱮᱭᱟ ᱪᱟᱥ ᱵᱟᱲᱟ ᱟᱛᱮᱫ ᱨᱮᱦᱚᱸ ᱡᱟᱦᱟᱸ ᱞᱮᱠᱟ ᱛᱮᱜᱮ᱾ ᱟᱫᱚ ᱡᱤᱣᱤ ᱡᱤᱵᱚᱱ ᱨᱮ ᱠᱩᱥᱤ ᱨᱮ ᱛᱟᱦᱮᱱ ᱢᱟ, ᱨᱟᱹᱥᱠᱟᱹ ᱨᱮ ᱛᱟᱦᱮᱱ ᱢᱟ, ᱦᱮᱸ ᱪᱮ? ᱟᱨ ᱯᱟᱨᱟᱵᱽ ᱠᱚ ᱦᱤᱡᱩᱜ ᱠᱟᱱᱟ ᱱᱟᱦᱟᱜ ᱛᱟᱵᱚᱱ, ᱜᱚᱢᱦᱟ ᱯᱟᱨᱟᱵᱽ, ᱡᱟᱦᱟᱸ ᱪᱮ ᱜᱚᱢᱦᱟ ᱫᱚ ᱵᱟᱝᱟ, ᱥᱟᱠᱨᱟᱛ ᱯᱟᱨᱟᱵᱽ ᱱᱟᱦᱟᱜ᱾ ᱟᱨ ᱵᱩᱰᱷᱤ ᱜᱟᱹᱲᱤ ᱠᱚᱵᱚᱱ ᱥᱮᱱᱚᱜᱼᱟ, ᱨᱟᱹᱥᱠᱟᱹᱭᱟᱵᱚᱱ, ᱤᱱᱡᱚᱭᱟᱵᱚᱱ᱾ ᱟᱨ ᱵᱷᱤᱰᱤᱭᱳ ᱨᱮᱜᱮ ᱱᱟᱦᱟᱜ ᱱᱚᱜᱼᱚᱭ ᱱᱚᱝᱠᱟ ᱛᱟᱵᱚᱱ ᱤᱧ ᱫᱮᱠᱷᱟᱣ ᱟᱯᱮ ᱠᱟᱱᱟ ᱪᱮᱫ ᱞᱮᱠᱟ ᱯᱟᱨᱠ ᱠᱚᱠᱚ ᱵᱮᱱᱟᱣ ᱟᱠᱟᱫ ᱟᱞᱮ ᱥᱮᱫ, ᱟᱞᱮ ᱡᱟᱭᱜᱟ᱾ ᱢᱟᱱᱮ ᱜᱟᱨᱰᱮᱱ ᱞᱮᱠᱟᱧ ᱵᱩᱡᱷᱟᱹᱣ ᱠᱮᱜᱼᱟ ᱡᱮᱛᱮ ᱵᱮᱲᱮᱧ ᱦᱮᱡ ᱮᱱᱟ ᱱᱚᱣᱟ ᱡᱟᱭᱜᱟ᱾ ᱟᱨ ᱟᱹᱰᱤ ᱱᱟᱯᱟᱭ ᱧᱮᱞᱚᱜ ᱠᱟᱱᱟ ᱛᱟᱵᱚᱱ, ᱧᱮᱞ ᱡᱚᱝ ᱦᱚᱸ ᱟᱹᱰᱤ ᱪᱮᱦᱨᱟ, ᱯᱷᱳᱴᱳ ᱠᱚ ᱥᱩᱴ ᱵᱟᱲᱟ, ᱨᱤᱞᱥ ᱠᱚ ᱥᱩᱴ ᱵᱟᱲᱟ, ᱟᱨ ᱵᱷᱤᱰᱤᱭᱳ ᱵᱮᱱᱟᱣ ᱦᱚᱸ ᱞᱟᱹᱜᱤᱫ ᱫᱚ ᱱᱟᱯᱟᱭ ᱡᱟᱭᱜᱟ ᱠᱟᱱᱟ᱾ ᱟᱫᱚ ᱟᱫᱚ ᱱᱚᱣᱟ ᱫᱚ ᱱᱟᱦᱟᱜ ᱟᱞᱮ ᱟᱹᱛᱩ ᱨᱮᱭᱟᱜ ᱠᱟᱱ ᱜᱮᱭᱟ, ᱟᱫᱚ ᱟᱯᱮ ᱟᱹᱛᱩ ᱠᱚᱨᱮ ᱦᱚᱸᱠᱚ ᱪᱟᱥ ᱵᱟᱲᱟ ᱠᱟᱜ ᱜᱮᱭᱟ᱾ ᱟᱫᱚ ᱱᱟᱯᱟᱭ ᱵᱩᱡᱷᱟᱹᱜ ᱠᱟᱱᱟ, ᱪᱮᱦᱨᱟ ᱧᱮᱞᱚᱜ ᱠᱟᱱᱟ᱾ ᱱᱟᱦᱟᱜ ᱜᱟᱹᱰᱤ ᱠᱚᱵᱚᱱ ᱚᱰᱚᱠ ᱜᱚᱫ ᱠᱮᱜᱼᱟ᱾ ᱟᱨ ᱛᱮᱦᱮᱧ ᱫᱚ ᱱᱟᱦᱟᱜ ᱵᱟᱹᱣᱰᱤ ᱦᱟᱴ, ᱢᱟᱱᱮ ᱵᱟᱹᱣᱰᱤ ᱫᱚ ᱵᱟᱝᱟ, ᱯᱟᱨᱟᱵᱽ ᱦᱟᱴ ᱠᱟᱱᱟ ᱱᱟᱦᱟᱜ ᱛᱟᱵᱚᱱ᱾ ᱟᱨ ᱯᱟᱨᱟᱵᱽ ᱥᱮᱫ ᱦᱟᱴ ᱨᱮ ᱪᱮᱫ ᱞᱮᱠᱟ ᱜᱩᱲ ᱠᱚᱠᱚ ᱪᱟᱠᱷᱟᱭᱟ ᱟᱨ ᱪᱮᱫ ᱠᱚᱠᱚ ᱪᱮᱠᱟᱭᱟ ᱱᱟᱦᱟᱜ, ᱚᱸᱰᱮ ᱵᱚᱱ ᱧᱮᱞ ᱵᱟᱲᱟ ᱧᱚᱜ ᱠᱚᱣᱟ᱾ ᱟᱨ ᱵᱚᱱ ᱥᱮᱱ ᱧᱚᱜ ᱠᱟᱱᱟ ᱱᱟᱦᱟᱜ, ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱦᱚᱲ ᱠᱚ ᱟᱹᱰᱤ ᱡᱳᱨ ᱠᱚ ᱵᱷᱤᱲ ᱠᱚᱜᱼᱟ ᱱᱟᱦᱟᱜ, ᱵᱷᱤᱲ ᱠᱚᱫᱚ᱾ ᱵᱷᱚᱸᱡᱟ ᱥᱟᱶ ᱞᱤᱧ ᱪᱟᱞᱟᱜ ᱠᱟᱱᱟ, ᱱᱩᱭ ᱯᱩᱨᱟᱹ ᱦᱤᱨᱳ ᱨᱮ ᱢᱮᱱᱟᱭᱟ ᱱᱟᱦᱟᱜ, ᱰᱟᱴ ᱢᱚᱴ᱾ ᱵᱚᱱ ᱥᱮᱴᱮᱨ ᱩᱛᱟᱹᱨ ᱟᱠᱟᱱᱟ, ᱦᱚᱲ ᱠᱚ ᱯᱩᱨᱟᱹ ᱠᱚ ᱦᱮᱡ ᱤᱫᱤᱜ ᱠᱟᱱᱟ ᱱᱟᱦᱟᱜ ᱛᱮᱦᱮᱧ ᱫᱚ᱾ ᱟᱫᱚ ᱱᱟᱦᱟᱜ ᱵᱚᱱ ᱥᱮᱴᱮᱨ ᱩᱛᱟᱹᱨ ᱟᱠᱟᱱᱟ, ᱟᱫᱚ ᱠᱚ ᱵᱷᱤᱲ ᱦᱚᱸᱠᱚ ᱵᱷᱤᱲ ᱵᱟᱲᱟ ᱟᱠᱟᱱ ᱜᱮᱭᱟ, ᱠᱚᱢ ᱠᱚᱢ ᱛᱮᱠᱚ ᱱᱟᱦᱟᱜ ᱠᱚ ᱦᱤᱡᱩᱜ ᱠᱟᱱᱟ᱾ ᱟᱨ ᱢᱤᱫᱴᱟᱝ ᱦᱟᱺᱰᱤ ᱵᱷᱟᱹᱴᱤ ᱵᱟᱞᱟ ᱱᱟᱦᱟᱜ, ᱦᱟᱺᱰᱤ ᱵᱷᱟᱹᱴᱤ ᱥᱮᱫ ᱞᱤᱧ ᱦᱮᱡ ᱧᱚᱜ ᱟᱠᱟᱱᱟ, ᱱᱚᱛᱮ ᱠᱷᱚᱱ ᱱᱟᱦᱟᱜ ᱵᱷᱤᱰᱤᱭᱳ ᱫᱚᱞᱤᱧ ᱵᱮᱱᱟᱣ ᱤᱫᱤᱭᱮᱫᱼᱟ, ᱦᱮᱸ ᱪᱮ, ᱦᱚᱲ ᱪᱮᱫ ᱞᱮᱠᱟ ᱠᱚ ᱵᱷᱤᱲ ᱟᱠᱟᱱᱟ, ᱜᱩᱲ ᱚᱠᱟ ᱥᱮᱫ ᱨᱮ ᱱᱟᱦᱟᱜ ᱪᱟᱠᱷᱟ ᱧᱟᱢ ᱯᱟᱲᱟᱜᱼᱟ᱾ ᱦᱟᱴ ᱨᱮ ᱪᱮᱫ ᱞᱮᱠᱟ ᱱᱤᱛᱚᱜ ᱫᱚ ᱱᱟᱦᱟᱜ ᱟᱨ ᱥᱮᱫ ᱵᱚᱱ ᱵᱚᱞᱚ ᱤᱫᱤᱜ ᱠᱟᱱᱟ ᱵᱟᱹᱭ ᱵᱟᱹᱭ ᱛᱮ᱾ ᱴᱟᱠᱟ ᱱᱟᱦᱟᱜ ᱛᱟᱵᱚᱱ ᱱᱚᱜᱼᱚᱭ ᱱᱚᱝᱠᱟ᱾ ᱴᱩᱠᱩᱡ ᱦᱟᱴ ᱥᱮᱫ ᱱᱟᱦᱟᱜ ᱵᱚᱱ ᱦᱮᱡ ᱟᱠᱟᱱᱟ᱾ ᱪᱮᱫ ᱞᱮᱠᱟ ᱦᱚᱲ ᱠᱚᱠᱚ ᱵᱷᱤᱲ ᱟᱠᱟᱱᱟ, ᱚᱱᱟ ᱵᱚᱱ ᱧᱮᱞ ᱠᱚᱣᱟ᱾ ᱚᱱᱟ ᱴᱩᱠᱩᱡ ᱤᱫᱤ ᱫᱚᱠᱚ ᱚᱸᱰᱮ ᱠᱚ ᱪᱷᱟᱠᱟᱣᱟ ᱞᱟᱹᱰᱩ ᱫᱚ, ᱞᱟᱹᱰᱩ ᱫᱚ ᱟᱨ ᱯᱤᱴᱷᱟᱹ ᱚᱱᱠᱟ᱾ ᱚᱱᱛᱮ ᱵᱚᱱ ᱦᱮᱡ ᱟᱠᱟᱱᱟ ᱱᱟᱦᱟᱜ᱾ ᱱᱚᱣᱟ ᱫᱚ ᱯᱩᱞᱤᱥ ᱥᱴᱮᱥᱚᱱ ᱥᱮᱫ ᱨᱮ ᱢᱮᱱᱟᱜᱼᱟ ᱱᱟᱦᱟᱜ᱾ ᱠᱚ ᱠᱤᱨᱤᱧᱮᱜᱼᱟ ᱠᱚ, ᱯᱩᱨᱟᱹ ᱠᱚ ᱠᱤᱨᱤᱧᱮᱜᱼᱟ ᱡᱳᱨᱥᱳᱨ᱾ ᱴᱩᱠᱩᱡ ᱱᱚᱜᱼᱚ ᱱᱟ ᱱᱟᱫᱽᱣᱟ᱾ ᱦᱚᱲ ᱠᱚ ᱧᱮᱞᱚᱜ ᱠᱟᱱᱟ, ᱩᱱᱠᱩ ᱦᱚᱸᱠᱚ ᱵᱷᱤᱲ ᱟᱠᱟᱱᱟ᱾ 200-300 ᱴᱟᱠᱟ ᱨᱮᱴ, ᱚᱱᱠᱟ ᱨᱮᱴ᱾ ᱱᱤᱭᱟᱹ ᱫᱚ ᱢᱟᱱᱮ ᱯᱟᱨᱟᱵᱽ ᱵᱷᱤᱲ ᱨᱮᱜᱮᱢ ᱠᱤᱨᱤᱧᱟ ᱪᱮ, ᱚᱱᱟ ᱫᱚ ᱨᱮᱴ ᱟᱠᱚ᱾ ᱦᱮᱸ, ᱵᱟᱡᱟ᱾ ᱦᱚᱲ, ᱟᱭᱳ ᱦᱚᱲ, ᱵᱟᱵᱟ ᱦᱚᱲ, ᱡᱚᱛᱚ ᱞᱮᱠᱟᱱ ᱠᱚ ᱢᱮᱱᱟᱜ ᱠᱚᱣᱟ᱾ ᱠᱷᱟᱹᱞᱤ ᱡᱤᱱᱥ ᱯᱮᱱᱴ ᱫᱚᱛᱚ ᱫᱚᱠᱟᱱ ᱡᱚᱛᱚ᱾ ᱱᱚᱰᱮ ᱢᱟᱱᱮ ᱛᱮᱦᱮᱧ ᱜᱮ ᱱᱟᱦᱟᱜ ᱠᱚ ᱟᱹᱜᱩ ᱠᱟᱜᱼᱟ, ᱵᱮᱥ ᱵᱮᱥ ᱥᱴᱟᱭᱤᱞ ᱥᱴᱟᱭᱤᱞ ᱡᱤᱱᱥ ᱢᱮᱱᱟᱜᱼᱟ᱾ ᱟᱨ ᱢᱟᱱᱮ ᱱᱮᱛᱟᱨ ᱫᱚ ᱡᱷᱟᱹᱵᱩᱞ ᱴᱟᱭᱤᱯ, ᱚᱱᱮ ᱚᱱᱠᱟ ᱱᱚᱝᱠᱟᱱᱟᱜ ᱠᱚ ᱞᱟᱜᱟᱭᱮᱜᱼᱟ ᱦᱚᱲ᱾ ᱟᱨ ᱛᱟᱵᱚᱱ ᱩᱛᱩ ᱮᱠᱫᱚᱢ ᱯᱚᱱᱤᱯᱚᱨᱤᱵᱟ ᱦᱟᱴᱚ ᱠᱟᱱᱟ ᱯᱩᱨᱟᱹ᱾ 60 ᱴᱟᱠᱟ ᱵᱤᱞᱟᱹᱛᱤ᱾ ᱫᱚᱛᱚ ᱯᱮᱱᱴ ᱜᱤᱫᱽᱨᱟᱹ ᱦᱟᱜ, ᱫᱚᱛᱚ ᱫᱚᱠᱟᱱ ᱨᱮ ᱯᱩᱨᱟᱹ ᱠᱚ ᱵᱷᱤᱲ ᱠᱟᱱᱟ, ᱫᱚᱛᱚ ᱦᱟᱴ ᱠᱟᱱᱟ ᱱᱚᱣᱟ ᱫᱚ᱾